ᱡᱚᱦᱟᱨ ᱜᱮ ᱜᱟᱛᱮ ᱠᱚ, ᱢᱟᱱᱤᱞᱟᱞ ᱥᱚᱨᱮᱱᱟᱜ ᱪᱮᱴᱮᱨ ᱛᱮ ᱡᱤᱣᱤ ᱪᱟᱞᱟᱣ ᱮᱱᱟ᱾ ᱫᱮᱞᱟ ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ ᱱᱚᱣᱟ ᱜᱷᱟᱴᱱᱟ ᱟᱠᱟ ᱨᱮᱱᱟᱜ ᱠᱟᱱᱟ᱾ ᱥᱟᱛᱷ ᱨᱮ ᱱᱚᱣᱟ ᱦᱚᱸᱵᱚᱱ ᱵᱟᱲᱟᱭᱟ ᱟᱜᱟᱨ ᱡᱟᱦᱟᱸᱭ ᱤᱱᱥᱟᱱ ᱥᱟᱶᱛᱮ ᱱᱚᱝᱠᱟᱱᱟᱜ ᱜᱷᱟᱴᱱᱟ ᱦᱩᱭᱩᱜ ᱠᱟᱱᱟ, ᱢᱮᱱᱠᱷᱟᱱ ᱥᱟᱱᱟᱢ ᱠᱷᱚᱱ ᱞᱟᱦᱟᱨᱮ ᱪᱮᱫ ᱵᱚᱱ ᱪᱤᱠᱟᱭᱟ? ᱜᱟᱛᱮ ᱠᱚ, 20 ᱡᱩᱞᱟᱭ 2026 ᱫᱤᱱ ᱥᱳᱢᱵᱟᱨ ᱟᱨ ᱥᱮᱛᱟᱜ ᱞᱟᱜᱽᱵᱷᱟᱜᱽ 9:30 ᱵᱟᱡᱮ ᱢᱟᱱᱤᱞᱟᱞ ᱥᱚᱨᱮᱱ ᱫᱚ ᱨᱳᱡᱽ ᱞᱮᱠᱟ ᱜᱮ ᱟᱭᱟᱜ ᱠᱷᱮᱛ ᱨᱮ ᱱᱟᱦᱮᱞ ᱮ ᱥᱤᱭᱳᱜ ᱠᱟᱱ ᱛᱟᱦᱮᱱᱟ᱾ ᱜᱟᱛᱮ ᱠᱚ, ᱢᱳᱥᱚᱢ ᱦᱚᱸ ᱞᱟᱦᱟ ᱫᱚ ᱴᱷᱤᱠ ᱴᱷᱟᱠ ᱜᱮ ᱛᱟᱦᱮᱸ ᱞᱮᱱᱟ, ᱞᱮᱠᱤᱱ ᱡᱟᱵ ᱩᱱᱤ ᱱᱟᱦᱮᱞ ᱮ ᱡᱚᱲᱟᱣ ᱠᱮᱫᱟ, ᱩᱱ ᱨᱮᱜᱮ ᱟᱪᱟᱱᱚᱠ ᱵᱟᱹᱭ ᱵᱟᱹᱭ ᱛᱮ ᱢᱳᱥᱚᱢ ᱠᱷᱟᱨᱟᱯᱚᱜ ᱥᱴᱟᱨᱴ ᱮᱱᱟ᱾ ᱡᱟᱫᱟ ᱠᱷᱟᱨᱟᱯ ᱫᱚ ᱵᱟᱝ ᱛᱟᱦᱮᱸ ᱞᱮᱱᱟ, ᱡᱮᱞᱮᱠᱟ ᱚᱸᱰᱮ ᱨᱮᱱ ᱥᱛᱷᱟᱱᱤᱭᱚ ᱦᱚᱲ ᱠᱚ ᱞᱟᱹᱭ ᱮᱫᱟ᱾ ᱵᱟᱥ ᱛᱷᱚᱲᱟ ᱵᱚᱦᱩᱛ ᱜᱮ ᱫᱟᱜ ᱦᱤᱡᱩᱜ ᱠᱟᱱ ᱛᱟᱦᱮᱱᱟ ᱟᱨ ᱟᱪᱟᱱᱚᱠ ᱩᱱᱟᱹᱜ ᱡᱟᱹᱥᱛᱤ ᱡᱳᱨ ᱮ ᱦᱩᱰᱩᱨ ᱠᱮᱫᱟ, ᱟᱨ ᱚᱱᱟ ᱦᱩᱰᱩᱨ ᱨᱮᱜᱮ ᱡᱟᱦᱟᱸ ᱢᱟᱱᱤᱞᱟᱞ ᱥᱚᱨᱮᱱ ᱮ ᱛᱟᱦᱮᱸ ᱞᱮᱱᱟ, ᱩᱱᱤ ᱫᱚ ᱪᱮᱴᱮᱨ ᱧᱩᱨ ᱟᱫᱮᱭᱟ᱾ ᱟᱨ ᱜᱟᱛᱮ ᱠᱚ, ᱩᱱᱤ ᱫᱚ ᱡᱟᱦᱟᱸ ᱨᱮ ᱱᱟᱦᱮᱞ ᱮ ᱥᱤᱭᱳᱜ ᱠᱟᱱ ᱛᱟᱦᱮᱱᱟ, ᱚᱸᱰᱮ ᱜᱮ ᱩᱱᱤᱭᱟᱜ ᱡᱤᱣᱤ ᱪᱟᱞᱟᱣ ᱮᱱ ᱛᱟᱭᱟ᱾ ᱡᱟᱵ ᱟᱥᱯᱟᱥ ᱨᱮᱱ ᱦᱚᱲ ᱱᱚᱣᱟ ᱠᱟᱛᱷᱟ ᱠᱚ ᱵᱟᱲᱟᱭ ᱠᱮᱫᱟ, ᱥᱮ ᱚᱱᱟ ᱟᱥᱯᱟᱥ ᱨᱮ ᱡᱟᱦᱟᱸᱭ ᱠᱚ ᱧᱮᱞ ᱠᱮᱫᱮᱭᱟ ᱠᱤ ᱩᱱᱤ ᱠᱷᱮᱛ ᱨᱮ ᱩᱞᱴᱟᱹᱣ ᱠᱟᱱᱟᱭ, ᱛᱚ ᱪᱟᱞᱟᱣ ᱠᱟᱛᱮ ᱠᱚ ᱧᱮᱞᱮ ᱠᱟᱱᱟ, ᱛᱚ ᱩᱱᱤᱭᱟᱜ ᱡᱤᱣᱤ ᱪᱟᱞᱟᱣ ᱪᱩᱠᱟᱹᱣ ᱠᱟᱱᱟ᱾ ᱜᱟᱛᱮ ᱠᱚ, ᱡᱟᱦᱟᱸ ᱥᱛᱷᱟᱱᱤᱭᱚ ᱦᱚᱲ ᱠᱚ ᱛᱟᱦᱮᱸ ᱞᱮᱱᱟ, ᱡᱚᱛᱚ ᱠᱚ ᱡᱟᱢᱟᱭᱮᱱᱟ ᱟᱨ ᱯᱩᱞᱤᱥ ᱯᱨᱚᱥᱟᱥᱚᱱ ᱠᱚ ᱞᱟᱹᱭᱟᱫ ᱠᱚᱣᱟ᱾ ᱜᱟᱛᱮ ᱠᱚ, ᱱᱚᱣᱟ ᱜᱷᱟᱴᱱᱟ ᱫᱚ ᱠᱟᱱᱟ ᱡᱷᱟᱲᱠᱷᱚᱸᱰ ᱨᱮᱱᱟᱜ ᱡᱟᱢᱛᱟᱲᱟ ᱡᱮᱞᱟ᱾ ᱡᱟᱢᱛᱟᱲᱟ ᱡᱮᱞᱟ ᱨᱮᱱᱟᱜ ᱠᱩᱸᱰᱦᱤᱛ ᱯᱨᱚᱠᱷᱚᱸᱰ ᱚᱱᱛᱚᱨᱜᱚᱛ ᱢᱤᱫᱴᱮᱡ ᱟᱛᱳ ᱠᱟᱱᱟ, ᱡᱟᱦᱟᱸ ᱪᱟᱲᱚᱠ ᱢᱟᱨᱟ ᱟᱛᱳ ᱫᱚᱠᱚ ᱢᱮᱛᱟᱜᱼᱟ᱾ ᱟᱨ ᱱᱚᱣᱟ ᱟᱛᱳ ᱨᱮᱱᱟᱜ ᱱᱚᱣᱟ ᱜᱷᱟᱴᱱᱟ ᱠᱟᱱᱟ, ᱡᱟᱦᱟᱸ ᱨᱮ ᱢᱤᱫᱴᱮᱡ ᱥᱟᱱᱛᱷᱟᱞ ᱦᱚᱯᱚᱱ ᱟᱭᱟᱜ ᱞᱟᱡ ᱟᱹᱥᱩᱞ ᱠᱷᱟᱹᱛᱤᱨ ᱛᱮ, ᱟᱭᱟᱜ ᱯᱷᱮᱢᱤᱞᱤ ᱪᱟᱞᱟᱣ ᱠᱷᱟᱹᱛᱤᱨ ᱛᱮ, ᱱᱮᱛᱟᱨ ᱫᱚ ᱮᱨ ᱟᱯᱷᱚᱨ ᱫᱤᱱ ᱠᱟᱱᱟ, ᱟᱨ ᱱᱚᱣᱟ ᱠᱷᱟᱹᱛᱤᱨ ᱛᱮ ᱩᱱᱤ ᱫᱚ ᱠᱷᱮᱛ ᱨᱮ ᱛᱟᱦᱮᱸ ᱞᱮᱱᱟᱭ᱾ ᱞᱮᱠᱤᱱ ᱚᱠᱚᱭ ᱵᱟᱲᱟᱭ ᱠᱟᱱ ᱛᱟᱦᱮᱱᱟ ᱠᱤ ᱱᱩᱭᱟᱜ ᱫᱚ ᱚᱱᱟ ᱞᱟᱥᱴ ᱫᱤᱱ ᱛᱟᱦᱮᱸ ᱞᱮᱱᱟ, ᱚᱱᱟ ᱱᱟᱦᱮᱞ ᱥᱤ ᱫᱚ ᱩᱱᱤᱭᱟᱜ ᱞᱟᱥᱴ ᱫᱤᱱ ᱛᱟᱦᱮᱸ ᱞᱮᱱᱟ᱾ ᱪᱮᱫᱟᱜ ᱥᱮ ᱱᱚᱣᱟ ᱫᱩᱱᱤᱭᱟᱹ ᱨᱮᱱ ᱡᱟᱦᱟᱸ ᱛᱤᱱᱟᱹᱜ ᱤᱱᱥᱟᱱ ᱜᱮ ᱢᱮᱱᱟᱜ ᱵᱚᱱᱟ, ᱟᱵᱚ ᱫᱚ ᱱᱚᱣᱟ ᱚᱠᱚᱭ ᱦᱚᱸ ᱵᱟᱵᱚᱱ ᱵᱟᱲᱟᱭ ᱫᱟᱲᱮᱭᱟᱜᱼᱟ ᱠᱤ ᱟᱵᱚᱣᱟᱜ ᱡᱤᱱᱫᱮᱜᱤ ᱨᱮᱱᱟᱜ ᱡᱟᱦᱟᱸ ᱵᱟᱹᱛᱤ ᱢᱮᱱᱟᱜᱼᱟ, ᱛᱤᱨᱮ ᱤᱬᱤᱜᱚᱜ ᱛᱟᱵᱚᱱᱟ, ᱚᱠᱚᱭ ᱦᱚᱸ ᱵᱟᱵᱚᱱ ᱵᱟᱲᱟᱭᱟ᱾ ᱜᱟᱛᱮ ᱠᱚ, ᱡᱟᱦᱟᱸ ᱱᱩᱭ ᱢᱟᱱᱤᱞᱟᱞ ᱥᱚᱨᱮᱱ ᱢᱮᱱᱟᱭᱟ, ᱱᱩᱭ ᱫᱚ ᱥᱤᱨᱤᱯ ᱮᱠᱢᱟᱛᱨᱚ ᱦᱚᱲᱮ ᱛᱟᱦᱮᱸ ᱞᱮᱱᱟ ᱟᱠᱚ ᱚᱲᱟᱜ ᱨᱮᱱ, ᱡᱟᱦᱟᱸ ᱫᱚ ᱠᱟᱹᱢᱤ ᱠᱟᱛᱮ ᱡᱚᱛᱚ ᱦᱚᱲᱮ ᱟᱹᱥᱩᱞᱮᱫ ᱠᱚ ᱛᱟᱦᱮᱱᱟ᱾ ᱡᱮᱞᱮᱠᱟ ᱱᱤᱛᱚᱜ ᱱᱚᱣᱟ ᱫᱩᱱᱤᱭᱟᱹ ᱠᱷᱚᱱᱮ ᱪᱟᱞᱟᱣᱱᱟ, ᱟᱭᱟᱜ ᱛᱟᱭᱚᱢ ᱨᱮ ᱟᱡᱨᱮᱱ ᱡᱟᱦᱟᱸ ᱣᱟᱭᱤᱯᱷ ᱥᱟᱶᱛᱮ ᱟᱡᱨᱮᱱ ᱯᱩᱱᱭᱟ ᱜᱤᱫᱽᱨᱟᱹᱭ ᱴᱩᱣᱟᱹᱨ ᱦᱚᱴᱚ ᱠᱟᱜ ᱠᱚᱣᱟ᱾ ᱚᱱᱟᱨᱮ ᱵᱟᱨᱭᱟ ᱠᱩᱲᱤ ᱜᱤᱫᱽᱨᱟᱹ ᱢᱮᱱᱟᱜ ᱠᱤᱱ ᱛᱟᱭᱟ ᱟᱨ ᱵᱟᱨᱭᱟ ᱫᱚ ᱠᱚᱲᱟ ᱜᱤᱫᱽᱨᱟᱹ᱾ ᱵᱟᱱᱟᱨ ᱠᱩᱲᱤ ᱜᱤᱫᱽᱨᱟᱹᱣᱟᱜ ᱫᱚ ᱵᱟᱯᱞᱟ ᱦᱩᱭ ᱪᱩᱠᱟᱹᱣ ᱠᱟᱱᱟ ᱟᱨ ᱵᱟᱱᱟᱨ ᱡᱟᱦᱟᱸ ᱠᱚᱲᱟ ᱜᱤᱫᱽᱨᱟᱹ ᱢᱮᱱᱟᱜ ᱠᱤᱱᱟ, ᱱᱩᱠᱤᱱ ᱫᱚᱠᱤᱱ ᱰᱟᱺᱜᱩᱣᱟᱹ ᱜᱮᱭᱟ᱾ ᱜᱟᱛᱮ ᱠᱚ, ᱛᱤᱱᱟᱹᱜ ᱫᱩᱠ ᱨᱮᱱᱟᱜ ᱠᱟᱛᱷᱟ, ᱡᱮ ᱢᱤᱫᱴᱮᱡ ᱜᱤᱫᱽᱨᱟᱹ ᱡᱟᱦᱟᱸ ᱫᱚ ᱟᱡ ᱵᱟᱵᱟ ᱱᱟᱦᱮᱞ ᱥᱤᱭᱳᱜ ᱮ ᱥᱮᱱ ᱠᱟᱱᱟ, ᱡᱟᱦᱟᱸ ᱫᱚ ᱢᱤᱫᱴᱮᱡ ᱟᱹᱰᱤ ᱩᱢᱤᱫ ᱞᱮᱠᱟᱛᱮ ᱪᱟᱞᱟᱣ ᱠᱟᱱᱟ ᱠᱤ ᱟᱵᱚ ᱱᱤᱛᱚᱜ ᱨᱚᱦᱚᱭ ᱨᱮᱱᱟᱜ ᱫᱤᱱ ᱛᱤᱭᱳᱜᱚᱜ ᱠᱟᱱᱟ, ᱦᱩᱲᱩ ᱵᱚᱱ ᱨᱚᱦᱚᱭᱟ᱾ ᱞᱮᱠᱤᱱ ᱡᱟᱵ ᱱᱚᱝᱠᱟᱱᱟᱜ ᱠᱷᱚᱵᱚᱨ ᱟᱸᱡᱚᱢ ᱠᱟᱛᱮ ᱩᱱᱤ ᱪᱮᱫ ᱞᱮᱠᱟᱭ ᱵᱩᱡᱷᱟᱹᱣ ᱠᱟᱛᱮ ᱠᱟᱜ, ᱥᱟᱭᱟᱫ ᱱᱚᱣᱟ ᱫᱚ ᱟᱵᱚ ᱵᱟᱵᱚᱱ ᱯᱷᱤᱞ ᱫᱟᱲᱮᱭᱟᱜᱼᱟ᱾ ᱜᱟᱛᱮ ᱠᱚ, ᱛᱤᱦᱤᱧ ᱟᱵᱚᱣᱟᱜ ᱡᱷᱟᱲᱠᱷᱚᱸᱰ ᱨᱮ ᱡᱟᱦᱟᱸ ᱟᱵᱚᱣᱟᱜ ᱢᱳᱥᱚᱢ ᱵᱤᱵᱷᱟᱜᱽ ᱠᱮ ᱚᱱᱩᱥᱟᱨ ᱟᱯᱫᱟ ᱯᱨᱚᱵᱚᱱᱫᱷᱚᱱ ᱢᱤᱫᱴᱮᱡ ᱡᱟᱦᱟᱸ ᱨᱤᱯᱳᱨᱴ ᱮ ᱡᱟᱹᱨᱤ ᱟᱠᱟᱫᱼᱟ, ᱯᱨᱚᱛᱮᱠ ᱥᱟᱞ ᱡᱩᱱ ᱠᱷᱚᱱ ᱞᱮ ᱠᱟᱛᱮ ᱥᱤᱛᱚᱢᱵᱚᱨ ᱛᱟᱠ ᱟᱵᱚᱣᱟᱜ ᱡᱷᱟᱲᱠᱷᱚᱸᱰ ᱨᱮ 80 ᱠᱷᱚᱱ ᱞᱮ ᱠᱟᱛᱮ 200 ᱦᱚᱲ ᱠᱚᱣᱟᱜ ᱡᱤᱣᱤ ᱪᱟᱞᱟᱜ ᱠᱟᱱᱟ, ᱚᱱᱟ ᱦᱚᱸ ᱪᱮᱴᱮᱨ ᱛᱮ᱾ ᱜᱟᱛᱮ ᱠᱚ, ᱟᱭᱢᱟ ᱜᱟᱱ ᱚᱱᱠᱟ ᱦᱚᱲ ᱢᱮᱱᱟᱜ ᱠᱚᱣᱟ ᱡᱟᱦᱟᱸ ᱫᱚ ᱯᱩᱞᱤᱥ ᱯᱨᱚᱥᱟᱥᱚᱱ ᱵᱟᱠᱚ ᱤᱱᱯᱷᱚᱨᱢ ᱠᱚ ᱠᱟᱱᱟ, ᱟᱨ ᱱᱚᱣᱟ ᱟᱯᱫᱟ ᱯᱨᱚᱵᱚᱱᱫᱷᱚᱱ ᱵᱤᱵᱷᱟᱜᱽ ᱠᱷᱚᱱ ᱡᱟᱦᱟᱸ ᱢᱩᱟᱣᱡᱟ ᱧᱟᱢᱚᱜ ᱠᱟᱱᱟ, ᱱᱚᱣᱟ ᱨᱮᱱᱟᱜ ᱞᱟᱵᱷ ᱵᱟᱠᱚ ᱩᱴᱷᱟᱹᱣ ᱮᱫᱟ, ᱡᱟᱦᱟᱸᱛᱮ ᱚᱱᱟ ᱫᱚ ᱨᱮᱠᱚᱨᱰ ᱨᱮ ᱵᱟᱝ ᱫᱚᱨᱡᱚᱜ ᱠᱟᱱᱟ᱾ ᱛᱚ ᱦᱩᱭ ᱫᱟᱲᱮᱭᱟᱜᱼᱟ ᱱᱚᱣᱟ ᱠᱷᱚᱱ ᱡᱟᱹᱥᱛᱤ ᱦᱚᱲ ᱦᱚᱸᱠᱚ ᱜᱚᱡᱚᱜ ᱠᱟᱱᱟ᱾ ᱛᱚ ᱜᱟᱛᱮ ᱠᱚ, ᱟᱜᱟᱨ ᱡᱟᱦᱟᱸᱭ ᱦᱚᱲ ᱪᱮᱴᱮᱨ ᱛᱮ ᱟᱜᱟᱨ ᱥᱟᱱᱟᱢ ᱠᱷᱚᱱ ᱞᱟᱦᱟᱨᱮ ᱟᱜᱟᱨ ᱡᱟᱦᱟᱸ ᱞᱮᱠᱟ ᱠᱟᱱᱟᱭ, ᱢᱮᱱᱠᱷᱟᱱ ᱩᱱᱤᱭᱟᱜ ᱛᱷᱚᱲᱟ ᱜᱟᱱ ᱦᱚᱸ ᱡᱤᱣᱤ ᱥᱟᱨᱮᱡ ᱠᱟᱱ ᱛᱟᱭᱟ, ᱢᱮᱱᱠᱷᱟᱱ ᱥᱟᱱᱟᱢ ᱠᱷᱚᱱ ᱞᱟᱦᱟᱨᱮ ᱩᱱᱤ ᱫᱚ ᱦᱚᱥᱯᱤᱴᱟᱞ ᱤᱫᱤ ᱨᱮᱱᱟᱜ ᱡᱟᱹᱨᱩᱨᱟᱛ ᱢᱮᱱᱟᱜᱼᱟ᱾ ᱱᱟ ᱠᱤ ᱟᱭᱢᱟ ᱜᱟᱱ ᱡᱟᱭᱜᱟ ᱨᱮ ᱟᱵᱚ ᱵᱚᱱ ᱟᱸᱡᱚᱢ ᱠᱟᱜᱼᱟ ᱠᱤ ᱜᱩᱨᱤᱡ ᱛᱮ ᱦᱚᱲ ᱠᱚ ᱛᱚᱯᱟᱭᱮᱫ ᱠᱚᱣᱟ, ᱥᱮ ᱟᱭᱢᱟ ᱞᱮᱠᱟᱱᱟᱜ ᱞᱚᱥᱚᱫ ᱨᱮᱠᱚ ᱛᱚᱯᱟᱭᱮᱫ ᱠᱚᱣᱟ, ᱟᱭᱢᱟ ᱞᱮᱠᱟᱱᱟᱜ ᱡᱟᱭᱜᱟ ᱨᱮ ᱟᱭᱢᱟ ᱞᱮᱠᱟᱱᱟᱜ ᱱᱤᱭᱚᱢ ᱟᱸᱡᱚᱢᱚᱜ ᱠᱟᱱᱟ᱾ ᱱᱚᱣᱟ ᱠᱚ ᱱᱤᱭᱚᱢ ᱵᱟᱝ ᱠᱟᱛᱮ ᱥᱟᱱᱟᱢ ᱠᱷᱚᱱ ᱞᱟᱦᱟᱨᱮ ᱦᱚᱥᱯᱤᱴᱟᱞ ᱤᱫᱤ ᱨᱮᱱᱟᱜ ᱡᱟᱹᱨᱩᱨᱟᱛ ᱯᱟᱲᱟᱜ ᱠᱟᱱᱟ᱾ ᱪᱮᱫᱟᱜ ᱥᱮ ᱪᱮᱴᱮᱨ ᱛᱮᱫᱚ ᱱᱩᱠᱩ ᱵᱤᱡᱽᱞᱤ ᱠᱟᱨᱮᱱᱴ ᱞᱮᱠᱟ ᱠᱟᱨᱮᱱᱴ ᱦᱩᱭᱩᱜ ᱠᱟᱱᱟ, ᱟᱨ ᱚᱱᱟ ᱠᱟᱨᱮᱱᱴ ᱨᱮ ᱦᱳ ᱥᱟᱠᱛᱟ ᱦᱮ ᱠᱤ ᱩᱱᱤ ᱛᱷᱚᱲᱟ ᱜᱟᱱ ᱟᱜᱟᱨ ᱡᱤᱣᱤ ᱥᱟᱨᱮᱡ ᱠᱟᱱ ᱛᱟᱭᱟ, ᱢᱮᱱᱠᱷᱟᱱ ᱦᱚᱥᱯᱤᱴᱟᱞ ᱤᱫᱤ ᱠᱟᱛᱮ ᱦᱳ ᱥᱟᱠᱛᱟ ᱦᱮ ᱠᱤ ᱩᱱᱤᱭᱟᱜ ᱡᱤᱣᱤ ᱵᱟᱧᱪᱟᱣ ᱫᱟᱲᱮᱭᱟᱜᱼᱟ᱾ ᱞᱮᱠᱤᱱ ᱜᱟᱛᱮ ᱠᱚ, ᱡᱟᱦᱟᱸ ᱱᱩᱭ ᱢᱟᱱᱤᱞᱟᱞ ᱥᱚᱨᱮᱱᱮ ᱛᱟᱦᱮᱸ ᱞᱮᱱᱟ, ᱱᱩᱭᱟᱜ ᱫᱚ ᱱᱚᱰᱮ ᱠᱷᱮᱛ ᱨᱮᱜᱮ ᱡᱤᱣᱤ ᱪᱟᱞᱟᱣ ᱪᱩᱠᱟᱹᱣ ᱠᱟᱱ ᱛᱟᱦᱮᱱᱟ᱾ ᱜᱟᱛᱮ ᱠᱚ, ᱱᱩᱠᱩ ᱨᱮᱱ ᱡᱟᱦᱟᱸ ᱚᱲᱟᱜ ᱦᱚᱲ ᱢᱮᱱᱟᱜ ᱠᱚᱣᱟ, ᱛᱤᱦᱤᱧ ᱟᱹᱰᱤ ᱡᱟᱹᱥᱛᱤ ᱫᱩᱠ ᱨᱮ ᱢᱮᱱᱟᱜ ᱠᱚᱣᱟ᱾ ᱡᱟᱵ ᱱᱚᱣᱟ ᱠᱟᱛᱷᱟ ᱯᱩᱞᱤᱥ ᱯᱨᱚᱥᱟᱥᱚᱱ ᱡᱟᱦᱟᱸ ᱥᱛᱷᱟᱱᱤᱭᱚ ᱠᱩᱱᱰᱦᱤ ᱛᱷᱟᱱᱟ ᱨᱮᱱ ᱡᱟᱦᱟᱸ ᱯᱩᱞᱤᱥ ᱠᱚ ᱵᱟᱲᱟᱭ ᱠᱮᱫᱟ, ᱛᱚ ᱯᱩᱞᱤᱥ ᱯᱨᱚᱥᱟᱥᱚᱱ ᱠᱚ ᱦᱮᱡ ᱮᱱᱟ ᱟᱨ ᱠᱟᱹᱱᱩᱱᱤ ᱯᱨᱚᱠᱨᱤᱭᱟ ᱞᱟᱹᱜᱤᱫ ᱛᱮ ᱱᱩᱭᱟᱜ ᱡᱟᱦᱟᱸ ᱜᱚᱡ ᱦᱚᱲᱢᱚ ᱛᱟᱦᱮᱸ ᱞᱮᱱᱟ, ᱡᱟᱢᱛᱟᱲᱟ ᱨᱮᱱᱟᱜ ᱥᱟᱫᱚᱨ ᱦᱚᱥᱯᱤᱴᱟᱞ ᱨᱮ ᱱᱩᱠᱩ ᱯᱳᱥᱴᱢᱚᱨᱴᱚᱢ ᱞᱟᱹᱜᱤᱫ ᱠᱚ ᱵᱷᱮᱡᱟᱣ ᱠᱮᱫᱟ᱾ ᱜᱟᱛᱮ ᱠᱚ, ᱯᱳᱥᱴᱢᱚᱨᱴᱚᱢ ᱠᱟᱛᱮ ᱵᱟᱫ ᱢᱤᱫᱴᱮᱡ ᱨᱤᱯᱳᱨᱴ ᱧᱟᱢᱚᱜᱼᱟ, ᱡᱟᱦᱟᱸ ᱨᱤᱯᱳᱨᱴ ᱫᱚ ᱟᱹᱰᱤ ᱡᱟᱹᱥᱛᱤ ᱡᱟᱹᱨᱩᱨᱤ ᱜᱮᱭᱟ᱾ ᱥᱟᱛ ᱨᱮ ᱡᱟᱦᱟᱸ ᱚᱧᱪᱚᱞ ᱨᱮᱱ ᱢᱤᱫᱴᱮᱡ ᱚᱫᱷᱤᱠᱟᱨᱤ ᱛᱟᱦᱮᱸ ᱞᱮᱱᱟᱭ, ᱩᱱᱤ ᱦᱚᱸ ᱩᱱ ᱥᱚᱢᱚᱭ ᱢᱚᱡᱩᱫ ᱚᱸᱰᱮ ᱛᱟᱦᱮᱸ ᱞᱮᱱᱟᱭ᱾ ᱜᱟᱛᱮ ᱠᱚ, ᱱᱤᱛᱚᱜ ᱫᱚᱵᱚᱱ ᱵᱟᱲᱟᱭᱟ ᱠᱤ ᱟᱜᱤᱨ ᱡᱟᱦᱟᱸᱭ ᱤᱱᱥᱟᱱ ᱥᱟᱶᱛᱮ ᱱᱚᱝᱠᱟ ᱦᱩᱭᱱᱟ, ᱢᱮᱱᱠᱷᱟᱱ ᱟᱵᱚ ᱪᱮᱫ ᱵᱚᱱ ᱪᱤᱠᱟᱹᱭᱟ ᱥᱟᱱᱟᱢ ᱠᱷᱚᱱ ᱞᱟᱦᱟᱨᱮ? ᱡᱟᱦᱟᱸ ᱨᱮᱜᱮ ᱟᱜᱟᱨ ᱡᱟᱦᱟᱸᱭ ᱦᱚᱲ ᱱᱚᱝᱠᱟ ᱪᱮᱴᱮᱨ ᱧᱩᱨ ᱠᱟᱫᱮᱭᱟ, ᱥᱟᱱᱟᱢ ᱠᱷᱚᱱ ᱞᱟᱦᱟᱨᱮ ᱩᱱᱤ ᱵᱚᱱ ᱧᱮᱞᱮᱭᱟ, ᱩᱱᱤᱭᱟᱜ ᱡᱤᱣᱤ ᱛᱷᱚᱲᱟ ᱵᱚᱦᱩᱛ ᱥᱟᱨᱮᱡ ᱠᱟᱱ ᱛᱟᱭᱟ ᱥᱮ ᱵᱟᱝ, ᱩᱱᱤᱭᱟᱜ ᱡᱤᱣᱟᱜ ᱥᱮ ᱵᱟᱝ, ᱦᱳ ᱥᱟᱠᱛᱟ ᱦᱮ ᱠᱤ ᱵᱮᱦᱳᱥ ᱜᱚᱛᱮ ᱠᱟᱱᱟᱭ, ᱟᱨ ᱵᱮᱦᱳᱥ ᱠᱟᱱᱟᱭ ᱢᱮᱱᱠᱷᱟᱱ ᱥᱟᱱᱟᱢ ᱠᱷᱚᱱ ᱞᱟᱦᱟᱨᱮ ᱩᱱᱤ ᱦᱚᱥᱯᱤᱴᱟᱞ ᱤᱫᱤ ᱨᱮᱱᱟᱜ ᱡᱚᱨᱩᱨᱟᱛ ᱢᱮᱱᱟᱜᱼᱟ᱾ ᱱᱟ ᱠᱤ ᱜᱩᱨᱤᱡ ᱨᱮᱵᱚᱱ ᱛᱚᱯᱟᱭᱮᱭᱟ, ᱱᱟ ᱠᱤ ᱞᱚᱥᱚᱫ ᱨᱮᱵᱚᱱ ᱛᱚᱯᱟᱭᱮᱭᱟ, ᱱᱟ ᱠᱤ ᱟᱭᱢᱟ ᱜᱟᱱ ᱡᱟᱦᱟᱸ ᱩᱯᱟᱹᱭ ᱢᱮᱱᱟᱜᱼᱟ ᱚᱱᱟ ᱩᱯᱟᱹᱭᱟᱵᱚᱱ, ᱱᱚᱝᱠᱟ ᱛᱮᱫᱚ ᱡᱤᱣᱤ ᱵᱟᱝ ᱵᱟᱧᱪᱟᱜᱼᱟ ᱱᱮᱛᱟᱨᱟᱜ ᱡᱩᱜᱽ ᱨᱮᱫᱚ᱾ ᱩᱥᱠᱮ ᱵᱟᱫ ᱟᱜᱟᱨ ᱡᱟᱦᱟᱸᱭ ᱤᱱᱥᱟᱱᱮ ᱜᱚᱡ ᱠᱟᱱᱟ ᱢᱮᱱᱠᱷᱟᱱ ᱥᱟᱱᱟᱢ ᱠᱷᱚᱱ ᱞᱟᱦᱟᱨᱮ ᱯᱩᱞᱤᱥ ᱯᱨᱚᱥᱟᱥᱚᱱ ᱱᱚᱣᱟ ᱨᱮᱱᱟᱜ ᱤᱱᱯᱷᱚᱨᱢᱮᱥᱚᱱ ᱮᱢᱟᱣ ᱠᱚ ᱨᱮᱱᱟᱜ ᱡᱚᱨᱩᱨᱟᱛ ᱢᱮᱱᱟᱜᱼᱟ᱾ ᱪᱮᱫᱟᱜ ᱥᱮ ᱯᱩᱞᱤᱥ ᱯᱨᱚᱥᱟᱥᱚᱱ ᱱᱚᱣᱟ ᱠᱚ ᱵᱟᱲᱟᱭᱟ, ᱛᱟᱵ ᱯᱩᱞᱤᱥ ᱯᱨᱚᱥᱟᱥᱚᱱ ᱠᱮ ᱥᱟᱛᱷ ᱡᱟᱦᱟᱸ ᱟᱵᱚᱨᱮᱱ ᱚᱧᱪᱚᱞ ᱚᱫᱷᱤᱠᱟᱨᱤ, ᱡᱟᱦᱟᱸ ᱫᱚ ᱟᱵᱚ ᱥᱤᱳ ᱵᱚᱱ ᱢᱮᱛᱟᱣ ᱠᱚ ᱠᱟᱱᱟ, ᱩᱱᱤ ᱦᱚᱸᱭ ᱦᱤᱡᱩᱜᱼᱟ᱾ ᱟᱨ ᱱᱩᱭᱟᱜ ᱡᱟᱦᱟᱸ ᱦᱚᱲᱢᱚ ᱯᱳᱥᱴᱢᱚᱨᱴᱚᱢ ᱞᱟᱹᱜᱤᱫ ᱛᱮ ᱪᱟᱞᱟᱜᱼᱟ, ᱯᱳᱥᱴᱢᱚᱨᱴᱚᱢ ᱨᱤᱯᱳᱨᱴ ᱨᱮᱱᱟᱜ ᱡᱚᱨᱩᱨᱚᱛᱚᱜ ᱠᱟᱱᱟ, ᱥᱤᱳ ᱨᱮᱱᱟᱜ, ᱥᱤᱳ ᱡᱟᱦᱟᱸᱭ ᱦᱤᱡᱩᱜ ᱩᱱᱤᱭᱟᱜ ᱥᱚᱛᱭᱟᱯᱚᱱ ᱨᱮᱱᱟᱜ ᱨᱤᱯᱳᱨᱴ ᱨᱮᱱᱟᱜ ᱡᱚᱨᱩᱨᱚᱛ ᱯᱟᱲᱟᱜ ᱠᱟᱱᱟ, ᱡᱟᱦᱟᱸᱛᱮ ᱩᱱᱠᱩ ᱨᱮᱱ ᱡᱟᱦᱟᱸ ᱟᱥᱨᱤᱛ ᱯᱚᱨᱤᱵᱟᱨ ᱢᱮᱱᱟᱜ ᱠᱚᱣᱟ ᱱᱤᱛᱚᱜ ᱫᱚ ᱢᱩᱟᱣᱡᱟ ᱠᱚ ᱧᱟᱢ ᱫᱟᱲᱮᱭᱟᱜᱼᱟ᱾ ᱡᱟᱦᱟᱸ ᱫᱚ ᱟᱯᱫᱟ ᱯᱨᱚᱵᱚᱱᱫᱷᱚᱱ ᱵᱤᱵᱷᱟᱜᱽ ᱥᱮᱫ ᱠᱷᱚᱱ ᱡᱟᱦᱟᱸᱭ ᱦᱚᱲ ᱟᱜᱟᱨ ᱪᱮᱴᱮᱨ ᱛᱮ ᱜᱚᱡᱚᱜ ᱠᱟᱱᱟᱭ, ᱢᱮᱱᱠᱷᱟᱱ ᱩᱱᱤ 4 ᱞᱟᱠᱷ ᱦᱟᱹᱵᱤᱡ ᱨᱮᱱᱟᱜ ᱢᱩᱟᱣᱡᱟ ᱟᱯᱫᱟ ᱯᱨᱚᱵᱚᱱᱫᱷᱚᱱ ᱵᱤᱵᱷᱟᱜᱽ ᱥᱮᱫ ᱠᱷᱚᱱ ᱵᱚᱱ ᱧᱟᱢ ᱫᱟᱲᱮᱭᱟᱜᱼᱟ᱾ ᱞᱮᱠᱤᱱ ᱱᱚᱣᱟ ᱨᱮᱱᱟᱜ ᱱᱤᱭᱚᱢ ᱪᱮᱫ ᱠᱟᱱᱟ, ᱱᱚᱣᱟ ᱨᱮᱱᱟᱜ ᱯᱨᱚᱥᱮᱥ ᱪᱮᱫ ᱞᱮᱠᱟ ᱠᱟᱱᱟ, ᱪᱮᱫ ᱞᱮᱠᱟ ᱨᱮᱵᱚᱱ ᱟᱯᱞᱟᱭ ᱫᱟᱲᱮᱭᱟᱜᱼᱟ, ᱪᱮᱫ ᱪᱮᱫ ᱠᱟᱜᱚᱡᱽ ᱞᱟᱜᱟᱜᱼᱟ, ᱱᱚᱣᱟ ᱦᱚᱸ ᱵᱟᱲᱟᱭ ᱟᱹᱰᱤ ᱜᱮ ᱡᱟᱹᱨᱩᱨᱤ ᱜᱮᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱜᱟᱨ ᱡᱟᱦᱟᱸᱭ ᱦᱚᱲᱮ ᱪᱮᱴᱮᱨ ᱛᱮ ᱜᱚᱡ ᱮᱱᱟ, ᱢᱮᱱᱠᱷᱟᱱ ᱩᱱᱤ ᱯᱩᱞᱤᱥ ᱯᱨᱚᱥᱟᱥᱚᱱ ᱤᱱᱯᱷᱚᱨᱢ ᱠᱟᱛᱮ ᱩᱱᱤᱭᱟᱜ ᱵᱚᱰᱤ ᱨᱮᱱᱟᱜ ᱯᱳᱥᱴᱢᱚᱨᱴᱚᱢ ᱵᱚᱱ ᱵᱷᱮᱡᱟᱣ ᱢᱟ᱾ ᱩᱥᱠᱮ ᱵᱟᱫ ᱯᱳᱥᱴᱢᱚᱨᱴᱚᱢ ᱨᱤᱯᱳᱨᱴ ᱥᱟᱛᱷ ᱨᱮ ᱥᱤᱳ ᱦᱚᱸ ᱱᱚᱣᱟ ᱡᱟᱱᱠᱟᱨᱤ ᱮᱢᱟᱭ ᱵᱚᱦᱚᱛ ᱡᱟᱫᱟ ᱡᱟᱹᱨᱩᱨᱤ ᱜᱮᱭᱟ᱾ ᱟᱜᱟᱨ ᱥᱤᱳ ᱱᱚᱣᱟ ᱡᱟᱱᱠᱟᱨᱤ ᱧᱟᱢ ᱠᱮᱫᱟᱭ, ᱢᱮᱱᱠᱷᱟᱱ ᱩᱱ ᱥᱚᱢᱚᱭ ᱩᱱᱤ ᱚᱸᱰᱮ ᱦᱤᱡᱩᱜ ᱟᱭ ᱟᱨ ᱱᱚᱣᱟ ᱪᱤᱡᱮ ᱥᱚᱛᱭᱟᱯᱚᱱᱟ ᱠᱤ ᱥᱟᱹᱨᱤ ᱜᱮ ᱱᱩᱭ ᱫᱚ ᱪᱮᱴᱮᱨ ᱛᱮᱜᱮ ᱜᱚᱡ ᱟᱠᱟᱱᱟ᱾ ᱩᱥᱠᱮ ᱵᱟᱫ ᱡᱟᱦᱟᱸ ᱩᱱᱤ ᱨᱮᱱ ᱡᱟᱦᱟᱸ ᱱᱚᱢᱤᱱᱤ ᱢᱮᱱᱟᱜ ᱠᱚᱣᱟ, ᱩᱱᱤᱭᱟᱜ ᱡᱟᱦᱟᱸ ᱟᱜᱟᱨ ᱢᱟᱱ ᱞᱮᱛᱮ ᱵᱮᱝᱠ ᱮᱠᱟᱣᱩᱱᱴ ᱢᱮᱱᱟᱜᱼᱟ, ᱥᱮ ᱦᱩᱭ ᱫᱟᱲᱮᱭᱟᱜᱼᱟ ᱠᱤ ᱡᱟᱦᱟᱸ ᱟᱵᱚ ᱱᱤᱛᱚᱜ ᱡᱟᱦᱟᱸ ᱡᱤᱣᱮᱫ ᱢᱮᱱᱟᱜ ᱠᱚᱣᱟ, ᱩᱱᱠᱩ ᱦᱚᱲᱟᱜ ᱮᱠᱟᱣᱩᱱᱴ ᱱᱟᱢᱵᱟᱨ, ᱩᱱᱠᱩᱣᱟᱜ ᱟᱫᱷᱟᱨ ᱱᱟᱢᱵᱟᱨ, ᱟᱨ ᱡᱟᱦᱟᱸᱭ ᱩᱱᱤ ᱜᱚᱡ ᱮᱱᱟ ᱩᱱᱤᱭᱟᱜ ᱢᱨᱤᱛᱭᱩ ᱯᱨᱚᱢᱟᱱ ᱯᱚᱛᱨ, ᱯᱳᱥᱴᱢᱚᱨᱴᱚᱢ ᱨᱤᱯᱳᱨᱴ, ᱱᱚᱣᱟ ᱠᱚ ᱡᱚᱛᱚ ᱪᱤᱡᱽ ᱞᱮ ᱠᱟᱛᱮ ᱟᱵᱚ ᱡᱟᱦᱟᱸ ᱯᱨᱚᱠᱷᱚᱸᱰ ᱵᱤᱠᱟᱥ ᱥᱮ ᱵᱚᱱ ᱢᱮᱱ ᱫᱟᱲᱮᱭᱟᱜᱼᱟ ᱯᱨᱚᱠᱷᱚᱸᱰ ᱠᱟᱨᱭᱟᱞᱚᱭ ᱡᱟᱦᱟᱸ ᱨᱮ ᱚᱯᱷᱤᱥ ᱢᱮᱱᱟᱜᱼᱟ ᱟᱯᱫᱟ ᱯᱨᱚᱵᱚᱱᱫᱷᱚᱱ ᱨᱮᱱᱟᱜ, ᱚᱸᱰᱮ ᱵᱚᱱ ᱥᱮᱱ ᱫᱟᱲᱮᱭᱟᱜᱼᱟ, ᱭᱟ ᱛᱚ ᱡᱤᱞᱟ ᱨᱮ ᱡᱟᱦᱟᱸ ᱩᱯᱟᱭᱩᱠᱛ ᱠᱟᱨᱭᱟᱞᱚᱭ ᱡᱟᱦᱟᱸ ᱨᱮ ᱟᱯᱫᱟ ᱯᱨᱚᱵᱚᱱᱫᱷᱚᱱ ᱵᱤᱵᱷᱟᱜᱟᱜ ᱚᱯᱷᱤᱥ ᱢᱮᱱᱟᱜᱼᱟ, ᱚᱸᱰᱮ ᱪᱟᱞᱟᱣ ᱠᱟᱛᱮ ᱟᱵᱚ ᱵᱚᱱ ᱡᱟᱢᱟ ᱫᱟᱲᱮᱭᱟᱜᱼᱟ᱾ ᱟᱨ ᱱᱚᱣᱟ ᱡᱟᱦᱟᱸ ᱢᱩᱟᱣᱡᱟ ᱵᱚᱱ ᱧᱟᱢᱟ ᱰᱟᱭᱨᱮᱠᱴ ᱡᱟᱦᱟᱸ ᱩᱱᱤ ᱩᱱᱠᱩ ᱨᱮᱱ ᱡᱟᱦᱟᱸ ᱚᱲᱟᱜ ᱦᱚᱲ ᱢᱮᱱᱟᱜ ᱠᱚᱣᱟ, ᱡᱟᱦᱟᱸ ᱟᱥᱨᱤᱛ ᱢᱮᱱᱟᱜ ᱠᱚᱣᱟ, ᱩᱱᱠᱩ ᱴᱷᱮᱱ ᱱᱚᱣᱟ ᱯᱚᱭᱥᱟ ᱫᱚ ᱰᱟᱭᱨᱮᱠᱴ ᱮᱠᱟᱣᱩᱱᱴ ᱨᱮ ᱦᱤᱡᱩᱜᱼᱟ᱾ ᱛᱚ ᱱᱚᱣᱟ ᱱᱤᱭᱚᱢ ᱠᱟᱱᱟ ᱜᱟᱛᱮ ᱠᱚ, ᱟᱨ ᱱᱚᱣᱟ ᱠᱚ ᱡᱚᱛᱚ ᱯᱨᱚᱥᱮᱥ ᱟᱜᱟᱨ ᱥᱟᱹᱦᱤ ᱛᱟᱹᱨᱤᱠᱟ ᱛᱮᱯᱮ ᱤᱭᱟᱹ ᱠᱮᱫᱟ, ᱢᱮᱱᱠᱷᱟᱱ ᱟᱯᱮᱭᱟᱜ ᱮᱠᱟᱣᱩᱱᱴ ᱨᱮᱦᱚᱸ ᱡᱟᱦᱟᱸᱭ ᱜᱚᱡ ᱠᱟᱱᱟ ᱩᱱᱠᱩᱣᱟᱜ ᱟᱥᱨᱤᱛ ᱡᱟᱦᱟᱸ ᱦᱚᱲ ᱢᱮᱱᱟᱜ ᱠᱚᱣᱟ, ᱩᱱᱠᱩ ᱴᱷᱮᱱ ᱡᱟᱹᱨᱩᱲ ᱯᱚᱭᱥᱟ ᱦᱤᱡᱩᱜᱼᱟ 4 ᱞᱟᱠᱷ᱾ ᱜᱟᱛᱮ ᱠᱚ, ᱱᱚᱣᱟ ᱯᱚᱭᱥᱟ ᱛᱮᱫᱚ ᱯᱩᱨᱟᱹ ᱡᱤᱱᱫᱮᱜᱤ ᱫᱚ ᱵᱟᱝ ᱠᱟᱴᱟᱜᱼᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱞᱮᱠᱤᱱ ᱠᱟᱹᱴᱤᱡ ᱢᱟᱹᱴᱤᱡ ᱦᱮᱞᱯ ᱫᱚ ᱡᱟᱹᱨᱩᱲ ᱦᱩᱭᱩᱜᱼᱟ᱾ ᱡᱟᱦᱟᱸᱭ ᱤᱱᱥᱟᱱᱮ ᱜᱚᱡ ᱠᱟᱱᱟ ᱩᱱᱤ ᱫᱚ ᱡᱤᱣᱮᱫ ᱟᱵᱚ ᱵᱟᱵᱚᱱ ᱨᱩᱣᱟᱹᱲ ᱫᱟᱲᱮᱭᱟᱭᱟ᱾ ᱱᱚᱣᱟ ᱫᱚ ᱵᱤᱫᱷᱤ ᱨᱮᱱᱟᱜ ᱵᱤᱫᱷᱟᱱ ᱠᱟᱱᱟ, ᱟᱨ ᱱᱚᱣᱟ ᱵᱤᱫᱷᱤ ᱨᱮᱱᱟᱜ ᱵᱤᱫᱷᱟᱱ ᱠᱚ ᱠᱷᱤᱞᱟᱯ ᱫᱚ ᱟᱵᱚ ᱵᱟᱵᱚᱱ ᱪᱟᱞᱟᱣ ᱫᱟᱲᱮᱭᱟᱜᱼᱟ᱾ ᱚᱱᱟᱛᱮ ᱡᱟᱦᱟᱸᱭ ᱤᱱᱥᱟᱱᱮ ᱜᱚᱡ ᱮᱱᱟ ᱩᱱᱤᱭᱟᱜ ᱫᱚ, ᱩᱱᱤ ᱫᱚ ᱵᱟᱵᱚᱱ ᱨᱩᱣᱟᱹᱲ ᱫᱟᱲᱮᱭᱟᱭᱟ, ᱞᱮᱠᱤᱱ ᱩᱱᱤ ᱧᱩᱛᱩᱢ ᱛᱮ ᱟᱵᱚ ᱥᱚᱨᱠᱟᱨ ᱟᱯᱫᱟ ᱯᱨᱚᱵᱚᱱᱫᱷᱚᱱ ᱵᱤᱵᱷᱟᱜᱽ ᱥᱮᱫ ᱠᱷᱚᱱ ᱛᱷᱚᱲᱟ ᱵᱚᱦᱩᱛ ᱯᱚᱭᱥᱟᱭ ᱮᱢ ᱫᱟᱲᱮᱭᱟᱵᱚᱱᱟ, ᱡᱟᱦᱟᱸᱛᱮ ᱱᱩᱭᱟᱜ ᱡᱟᱦᱟᱸ ᱠᱨᱤᱭᱟ ᱠᱚᱨᱚᱢ ᱛᱟᱦᱮᱱ ᱠᱟᱱᱟ ᱥᱮ ᱟᱨᱦᱚᱸ ᱟᱭᱢᱟ ᱜᱟᱱ ᱚᱱᱠᱟᱱᱟᱜ ᱱᱤᱭᱚᱢ ᱟᱞᱟᱜᱽ ᱟᱞᱟᱜᱽ ᱡᱟᱹᱛᱤᱭᱟᱜ ᱟᱞᱟᱜᱽ ᱟᱞᱟᱜᱽ ᱱᱤᱭᱚᱢ ᱛᱟᱦᱮᱱ ᱠᱟᱱᱟ ᱟᱨ ᱚᱱᱟ ᱱᱤᱭᱚᱢ ᱯᱟᱨᱚᱢ ᱞᱟᱹᱜᱤᱫ ᱛᱮ ᱱᱚᱣᱟ ᱯᱚᱭᱥᱟ ᱫᱚ ᱛᱷᱚᱲᱟ ᱵᱚᱦᱩᱛ ᱢᱚᱫᱚᱫ ᱮ ᱮᱢ ᱫᱟᱲᱮᱭᱟᱵᱚᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱡᱷᱟᱲᱠᱷᱚᱸᱰ ᱨᱮᱱᱟᱜ ᱢᱤᱫᱴᱮᱡ ᱚᱱᱠᱟᱱᱟᱜ ᱜᱷᱚᱴᱱᱟ, ᱡᱟᱦᱟᱸ ᱜᱷᱚᱴᱱᱟ ᱟᱸᱡᱚᱢ ᱠᱟᱛᱮ ᱟᱵᱚ ᱡᱚᱛᱚ ᱦᱚᱲᱟᱜ ᱫᱤᱞ ᱫᱮᱦᱞᱟ ᱩᱛᱟᱹᱨᱚᱜᱼᱟ᱾ ᱟᱨ ᱱᱚᱣᱟ ᱜᱷᱚᱴᱱᱟ ᱫᱚ ᱠᱟᱱᱟ ᱡᱟᱢᱛᱟᱲᱟ ᱡᱤᱞᱟ ᱨᱮᱱᱟᱜ ᱠᱩᱱᱰᱦᱤᱛ ᱛᱷᱟᱱᱟ ᱚᱱᱛᱚᱨᱜᱚᱛ ᱢᱤᱫᱴᱮᱡ ᱟᱛᱳ, ᱡᱟᱦᱟᱸ ᱫᱚ ᱪᱟᱲᱟᱠᱢᱟᱨᱟ ᱟᱛᱳ ᱨᱮᱱᱟᱜ ᱜᱷᱚᱴᱱᱟ ᱠᱟᱱᱟ, ᱡᱟᱦᱟᱸ ᱨᱮ ᱢᱤᱫᱴᱮᱡ ᱥᱟᱱᱛᱷᱟᱞ ᱦᱚᱯᱚᱱ ᱟᱜ ᱡᱤᱣᱤ ᱪᱟᱞᱟᱣ ᱮᱱ ᱛᱟᱭᱟ, ᱡᱟᱦᱟᱸᱭᱟᱜ ᱩᱢᱮᱨ ᱫᱚ ᱞᱟᱜᱽᱵᱷᱟᱜᱽ 40 ᱟᱨ 45 ᱥᱟᱞ ᱠᱮ ᱵᱤᱪ ᱨᱮ ᱠᱚ ᱞᱟᱹᱭᱮᱫ ᱛᱟᱭᱟ᱾ ᱦᱟᱞᱟᱸᱠᱤ ᱟᱞᱟᱜᱽ ᱟᱞᱟᱜᱽ ᱱᱤᱭᱩᱡᱽ ᱯᱮᱯᱟᱨ ᱥᱮ ᱥᱳᱥᱟᱞ ᱢᱤᱰᱤᱭᱟ ᱨᱮ ᱡᱟᱦᱟᱸ ᱱᱤᱛᱚᱜ ᱱᱤᱭᱩᱡᱽ ᱯᱷᱮᱞᱮᱜ ᱠᱟᱱ, ᱟᱞᱟᱜᱽ ᱟᱞᱟᱜᱽ ᱪᱤᱡᱽ ᱮ ᱞᱟᱹᱭᱮᱫᱟ, ᱞᱮᱠᱤᱱ ᱡᱟᱦᱟᱸ ᱱᱤᱭᱩᱡᱽ ᱯᱮᱯᱟᱨ ᱨᱮ ᱟᱵᱚ ᱵᱚᱱ ᱧᱮᱞ ᱧᱟᱢ ᱮᱫᱟ ᱱᱤᱭᱩᱡᱽ ᱨᱮ, ᱚᱱᱟ ᱫᱚ 45 ᱥᱟᱞ ᱞᱟᱹᱭᱚᱜ ᱠᱟᱱᱟ, ᱡᱟᱦᱟᱸ ᱫᱚ ᱟᱡ ᱨᱮᱱ ᱡᱟᱦᱟᱸ ᱣᱟᱭᱤᱯᱷ ᱟᱨ ᱡᱟᱦᱟᱸ ᱯᱚᱱᱭᱟ ᱜᱤᱫᱽᱨᱟᱹ ᱱᱤᱛᱚᱜ ᱫᱚ ᱴᱩᱣᱟᱹᱨ ᱠᱟᱛᱮ ᱱᱚᱣᱟ ᱫᱷᱩᱲᱤ ᱫᱷᱟᱹᱨᱛᱤ ᱠᱷᱚᱱ ᱥᱚᱨᱚᱜᱽ ᱯᱩᱨᱤ ᱛᱮ ᱪᱟᱞᱟᱣ ᱮᱱᱟ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱱᱚᱝᱠᱟ ᱜᱮ ᱟᱨ ᱢᱤᱫᱴᱮᱡ ᱜᱷᱚᱴᱱᱟ ᱜᱷᱟᱴᱟᱣ ᱞᱮᱱᱟ, ᱡᱟᱦᱟᱸ ᱫᱚ ᱦᱚᱞᱟ ᱢᱟᱦᱫᱮᱨ ᱨᱮᱜᱮ ᱢᱤᱫᱴᱮᱡ ᱜᱷᱚᱴᱱᱟᱧ ᱞᱟᱹᱭᱟᱫ ᱵᱚᱱ ᱛᱟᱦᱮᱱᱟ, ᱡᱟᱦᱟᱸ ᱨᱮᱫᱚ ᱥᱮᱢ ᱱᱚᱝᱠᱟ ᱜᱮ ᱜᱷᱚᱴᱱᱟ ᱛᱟᱦᱮᱸ ᱞᱮᱱᱟ, ᱡᱟᱦᱟᱸ ᱨᱮ ᱩᱱᱤ ᱡᱟᱦᱟᱸ ᱟᱹᱫᱤᱵᱟᱹᱥᱤ ᱵᱟᱵᱟᱭ ᱛᱟᱦᱮᱸ ᱞᱮᱱᱟ, ᱩᱱᱤ ᱱᱟᱦᱮᱞ ᱮ ᱥᱤᱭᱳᱜ ᱠᱟᱱ ᱛᱟᱦᱮᱱᱟ, ᱟᱬᱜᱚᱢᱮ ᱡᱚᱲᱟᱣ ᱟᱠᱟᱫ ᱛᱟᱦᱮᱱᱟ, ᱟᱨ ᱩᱱ ᱥᱚᱢᱚᱭ ᱨᱮᱜᱮ ᱩᱱᱤ ᱪᱮᱛᱟᱱ ᱨᱮ ᱪᱮᱴᱮᱨ ᱧᱩᱨ ᱮᱱᱟ, ᱩᱱᱤ ᱨᱮᱱ ᱰᱟᱝᱨᱟ ᱦᱚᱸᱠᱤᱱ ᱜᱚᱡ ᱮᱱᱟ ᱟᱨ ᱟᱭᱟᱜ ᱦᱚᱸ ᱡᱤᱣᱤ ᱪᱟᱞᱟᱣ ᱮᱱ ᱛᱟᱭᱟ᱾ ᱜᱟᱛᱮ ᱠᱚ, ᱱᱚᱣᱟ ᱜᱷᱚᱴᱱᱟ ᱫᱚ ᱟᱵᱚ ᱡᱷᱟᱲᱠᱷᱚᱸᱰ ᱨᱮᱱᱟᱜ ᱫᱚ ᱵᱟᱝ, ᱟᱵᱚᱣᱟᱜ ᱵᱷᱟᱨᱚᱛ ᱨᱮᱱᱟᱜ ᱛᱟᱦᱮᱸ ᱞᱮᱱᱟ᱾ ᱟᱨ ᱚᱱᱟ ᱫᱚ ᱡᱟᱦᱟᱸ ᱩᱛᱛᱚᱨ ᱯᱨᱚᱫᱮᱥ ᱨᱮᱱᱟᱜ ᱜᱷᱚᱴᱱᱟ ᱫᱚ ᱵᱟᱝ, ᱢᱚᱫᱷᱭᱚ ᱯᱨᱚᱫᱮᱥ ᱨᱮᱱᱟᱜ ᱜᱷᱚᱴᱱᱟ ᱛᱟᱦᱮᱸ ᱞᱮᱱᱟ᱾ ᱛᱚ ᱚᱱᱟ ᱜᱷᱚᱴᱱᱟ ᱟᱯᱮ ᱯᱮ ᱟᱸᱡᱚᱢ ᱜᱚᱫ ᱠᱟᱜ, ᱚᱱᱟ ᱵᱷᱤᱰᱤᱭᱳ ᱠᱟᱯᱷᱤ ᱡᱟᱹᱥᱛᱤ ᱵᱷᱟᱭᱨᱟᱞᱚᱜ ᱠᱟᱱᱟ, ᱟᱯᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱱᱤᱛᱚᱜ ᱫᱚ ᱥᱟᱨᱮᱡ ᱮᱱᱟ ᱠᱤ ᱪᱮᱴᱮᱨ ᱠᱷᱚᱱ ᱪᱮᱫ ᱞᱮᱠᱟ ᱛᱮᱵᱚᱱ ᱵᱟᱧᱪᱟᱣ ᱫᱟᱲᱮᱭᱟᱜᱼᱟ᱾ ᱜᱟᱛᱮ ᱠᱚ, ᱪᱮᱴᱮᱨ ᱫᱚ ᱢᱤᱫᱴᱮᱡ ᱟᱯᱫᱟ ᱠᱟᱱᱟ, ᱱᱚᱣᱟ ᱫᱚ ᱟᱵᱚ ᱵᱟᱵᱚᱱ ᱨᱚᱠᱟᱣ ᱫᱟᱲᱮᱭᱟᱜᱼᱟ᱾ ᱱᱚᱣᱟ ᱠᱷᱚᱱ ᱵᱟᱧᱪᱟᱜ ᱨᱮᱱᱟᱜ ᱛᱷᱚᱲᱟ ᱵᱚᱦᱩᱛ ᱩᱯᱟᱹᱭ ᱵᱚᱱ ᱥᱮᱸᱫᱽᱨᱟ ᱫᱟᱲᱮᱭᱟᱜᱼᱟ, ᱟᱨ ᱚᱱᱟ ᱩᱯᱟᱹᱭ ᱠᱟᱛᱮ ᱦᱳ ᱥᱟᱠᱛᱟ ᱦᱮ ᱠᱤ ᱟᱭᱢᱟ ᱜᱟᱱ ᱦᱚᱲᱟᱜ ᱛᱮᱦᱮᱧ ᱡᱤᱣᱤ ᱵᱟᱧᱪᱟᱣ ᱠᱟᱱᱟ᱾ ᱟᱨ ᱟᱵᱚ ᱦᱚᱸ ᱡᱟᱦᱟᱱᱟᱜ ᱜᱮᱵᱚᱱ ᱠᱟᱹᱢᱤ, ᱢᱮᱱᱟ ᱠᱚ ᱥᱟᱱᱟᱢ ᱠᱷᱚᱱ ᱞᱟᱦᱟᱨᱮ ᱥᱮᱯᱴᱤ ᱡᱟᱹᱨᱩᱨᱤ ᱜᱮᱭᱟ᱾ ᱟᱜᱟᱨ ᱥᱮᱯᱴᱤ ᱠᱮ ᱥᱟᱛᱷ ᱟᱜᱟᱨ ᱠᱳᱭ ᱵᱷᱤ ᱠᱟᱹᱢᱤ ᱵᱟᱢ ᱠᱟᱹᱢᱤᱭᱮᱫᱟ, ᱢᱮᱱᱠᱷᱟᱱ ᱚᱱᱟ ᱠᱟᱢ ᱨᱮ ᱦᱳ ᱥᱟᱠᱛᱟ ᱟᱢ ᱥᱟᱶᱛᱮ ᱟᱹᱰᱤ ᱢᱟᱨᱟᱝ ᱫᱤᱠᱠᱟᱛ ᱦᱚᱸ ᱦᱩᱭ ᱫᱟᱲᱮᱭᱟᱜᱼᱟ ᱟᱨ ᱦᱳ ᱥᱟᱠᱛᱟ ᱦᱮ ᱠᱤ ᱟᱢᱟᱜ ᱡᱤᱣᱤ ᱦᱚᱸ ᱪᱟᱞᱟᱣ ᱫᱟᱲᱮᱭᱟᱜᱼᱟ᱾ ᱛᱚ ᱚᱱᱟᱛᱮ ᱡᱟᱦᱟᱱᱟᱜ ᱜᱮᱵᱚᱱ ᱠᱟᱹᱢᱤ, ᱥᱟᱱᱟᱢ ᱠᱷᱚᱱ ᱞᱟᱦᱟᱨᱮ ᱥᱮᱯᱴᱤ ᱵᱚᱦᱚᱛ ᱡᱟᱫᱟ ᱡᱟᱹᱨᱩᱨᱤ ᱜᱮᱭᱟ᱾ ᱡᱟᱵ ᱫᱟᱜ ᱦᱩᱭᱩᱜ ᱠᱟᱱᱟ, ᱫᱟᱜ ᱨᱮᱱᱟᱜ ᱢᱳᱥᱚᱢ ᱠᱟᱱᱟ, ᱟᱹᱰᱤ ᱡᱟᱹᱥᱛᱤ ᱦᱩᱰᱩᱨ ᱵᱤᱡᱽᱞᱤ ᱦᱤᱡᱩᱜ ᱠᱟᱱᱟ, ᱥᱮ ᱟᱜᱟᱨ ᱫᱟᱜ ᱦᱚᱸᱭ ᱫᱟᱜ ᱮᱫᱟ, ᱟᱸᱫᱷᱤ ᱛᱩᱯᱷᱟᱱ ᱦᱤᱡᱩᱜ ᱠᱟᱱᱟ, ᱛᱚ ᱫᱟᱨᱮ ᱞᱟᱛᱟᱨ ᱨᱮ ᱵᱟᱵᱚᱱ ᱛᱟᱦᱮᱱ ᱢᱟ, ᱠᱷᱮᱛ ᱨᱮ ᱵᱟᱵᱚᱱ ᱛᱟᱦᱮᱱ ᱢᱟ, ᱟᱨ ᱠᱷᱮᱛ ᱠᱷᱚᱱ ᱵᱟᱦᱨᱮ ᱵᱚᱱ ᱪᱟᱞᱟᱜ ᱢᱟ, ᱚᱱᱠᱟᱱ ᱡᱟᱭᱜᱟ ᱨᱮᱵᱚᱱ ᱛᱟᱦᱮᱱ ᱢᱟ ᱡᱟᱦᱟᱸ ᱨᱮ ᱚᱲᱟᱜ ᱟᱵᱚ ᱪᱮᱛᱟᱱ ᱨᱮ ᱢᱮᱱᱟᱜ, ᱪᱷᱟᱫᱽ ᱛᱟᱦᱮᱱ, ᱭᱟ ᱛᱚ ᱢᱮᱱ ᱠᱷᱟᱯᱨᱟ ᱚᱲᱟᱜ ᱪᱟᱦᱮ ᱰᱷᱟᱹᱞᱟᱹᱭ ᱚᱲᱟᱜ, ᱞᱮᱠᱤᱱ ᱚᱱᱠᱟᱱ ᱡᱟᱭᱜᱟ ᱨᱮ ᱡᱟᱹᱨᱩᱲ ᱵᱚᱱ ᱪᱟᱞᱟᱜ᱾ ᱫᱟᱨᱮ ᱞᱟᱛᱟᱨ ᱨᱮ, ᱠᱷᱮᱛ ᱨᱮ ᱥᱮ ᱡᱟᱦᱟᱸ ᱨᱮ ᱪᱟᱛᱚᱢ ᱠᱚᱛᱮ ᱵᱟᱵᱚᱱ ᱩᱢᱩᱞ ᱠᱟᱛᱮ ᱵᱟᱵᱚᱱ ᱛᱟᱦᱮᱱ ᱢᱟ᱾ ᱪᱮᱫᱟᱜ ᱥᱮ ᱱᱚᱣᱟ ᱫᱚ ᱢᱤᱫᱴᱮᱱ ᱟᱵᱚᱣᱟᱜ ᱞᱟᱯᱚᱨᱣᱟᱦᱤ ᱦᱩᱭ ᱫᱟᱲᱮᱭᱟᱜᱼᱟ᱾ ᱡᱟᱦᱟᱸ ᱱᱤᱛᱚᱜ ᱟᱯᱫᱟ ᱯᱨᱚᱵᱚᱱᱫᱷᱚᱱ ᱵᱤᱵᱷᱟᱜᱽ ᱥᱮᱫ ᱠᱷᱚᱱ ᱡᱟᱦᱟᱸ ᱟᱵᱚ ᱪᱮᱛᱟᱣᱱᱤ ᱠᱚ ᱮᱢ ᱠᱟᱜ ᱵᱚᱱᱟ, ᱚᱱᱟ ᱫᱚ ᱱᱚᱣᱟ ᱠᱟᱱ ᱜᱮᱭᱟ᱾ ᱟᱫᱚ ᱟᱭᱢᱟ ᱜᱟᱱ ᱦᱚᱲ ᱫᱚ ᱦᱟᱸᱜ ᱯᱮ ᱢᱮᱱᱟ ᱠᱤ ᱱᱟᱦᱮᱞ ᱥᱤ ᱫᱤᱱ ᱠᱟᱱᱟ, ᱠᱷᱮᱛ ᱟᱨᱡᱟᱣ ᱫᱤᱱ ᱠᱟᱱᱟ, ᱮᱨ ᱟᱯᱷᱚᱨ ᱫᱤᱱ ᱠᱟᱱᱟ, ᱟᱜᱟᱨ ᱠᱷᱮᱛ ᱨᱮ ᱵᱟᱹᱧ ᱠᱟᱹᱢᱤᱭᱟ ᱢᱮᱱᱠᱷᱟᱱ ᱚᱠᱟᱨᱤᱧ ᱠᱟᱹᱢᱤᱭᱟ? ᱠᱟᱹᱢᱤ ᱦᱚᱸ ᱡᱟᱹᱨᱩᱨᱤ ᱜᱮᱭᱟ, ᱞᱮᱠᱤᱱ ᱚᱱᱟ ᱠᱷᱚᱱ ᱡᱟᱹᱥᱛᱤ ᱡᱟᱹᱨᱩᱨᱤ ᱢᱮᱱᱟᱜᱼᱟ ᱥᱮᱯᱴᱤ, ᱟᱯᱱᱟᱨᱟᱜ ᱡᱤᱣᱤ ᱵᱟᱧᱪᱟᱣ᱾ ᱡᱤᱣᱤ ᱵᱟᱧᱪᱟᱣ ᱠᱟᱛᱮ ᱟᱜᱟᱨ ᱡᱟᱦᱟᱸᱭ ᱦᱚᱲ ᱥᱮᱯᱴᱤ ᱠᱮ ᱥᱟᱛᱷ ᱟᱜᱟᱨ ᱡᱟᱦᱟᱸᱴᱟᱜ ᱠᱟᱹᱢᱤᱢ ᱯᱟᱨᱚᱢ ᱠᱮᱫᱟ, ᱢᱮᱱᱠᱷᱟᱱ ᱚᱱᱟᱜᱮ ᱢᱤᱫᱴᱮᱡ ᱵᱩᱫᱽᱫᱷᱤᱢᱟᱱᱤ ᱟᱨ ᱦᱩᱭᱩᱜ ᱠᱟᱱᱟ, ᱟᱨ ᱵᱩᱫᱽᱫᱷᱤᱢᱟᱱᱤ ᱨᱮᱱᱟᱜ ᱠᱟᱢ ᱫᱚ ᱦᱩᱭᱩᱜ ᱠᱟᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱜᱟᱨ ᱡᱟᱢᱛᱟᱲᱟ ᱡᱤᱞᱟ ᱠᱷᱚᱱ ᱡᱟᱦᱟᱸᱭ ᱢᱮᱱᱟᱜ ᱯᱮᱭᱟ, ᱛᱚ ᱱᱚᱣᱟ ᱜᱷᱟᱴᱱᱟ ᱠᱮ ᱵᱟᱨᱮ ᱛᱮ ᱟᱨᱦᱚᱸ ᱡᱟᱦᱟᱱᱟᱜ ᱰᱤᱴᱮᱞᱥ ᱯᱮ ᱵᱟᱲᱟᱭ ᱛᱟᱵᱚᱱ ᱠᱷᱟᱱ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱚᱞ ᱛᱟᱵᱚᱱᱟ᱾ ᱟᱨ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱪᱮᱫᱟᱜ ᱥᱮ ᱟᱯᱮᱭᱟᱜ ᱢᱤᱫᱴᱮᱡ ᱠᱚᱢᱮᱱᱴ ᱟᱨ ᱤᱧᱟᱹᱜ ᱢᱤᱫᱴᱮᱡ ᱢᱳᱴᱤᱵᱷᱮᱥᱚᱱ ᱮ ᱮᱢ ᱫᱟᱲᱮᱭᱟᱹᱧᱟ, ᱟᱨ ᱱᱟᱭᱟ ᱢᱤᱫᱴᱮᱡ ᱱᱚᱝᱠᱟ ᱜᱮ ᱵᱷᱤᱰᱤᱭᱳ ᱵᱮᱱᱟᱣ ᱞᱟᱹᱜᱤᱫ ᱤᱱᱥᱯᱟᱭᱨᱮᱥᱚᱱ ᱮ ᱮᱢ ᱫᱟᱲᱮᱭᱟᱹᱧᱟ, ᱟᱨ ᱱᱟᱭᱟ ᱱᱟᱭᱟ ᱵᱷᱤᱰᱤᱭᱳ ᱵᱮᱱᱟᱣ ᱞᱟᱹᱜᱤᱫ ᱤᱧ ᱦᱟᱢᱮᱥᱟ ᱛᱮᱭᱟᱨᱤᱧ ᱛᱟᱦᱮᱱ ᱛᱟᱵᱚᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱱᱚᱣᱟ ᱪᱮᱱᱮᱞ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱜ ᱛᱚ ᱡᱚᱞᱫᱤ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱟᱵᱚᱣᱟᱜ ᱪᱮᱱᱮᱞ ᱨᱮ ᱟᱭᱢᱟ ᱜᱟᱱ ᱱᱚᱝᱠᱟ ᱜᱮ ᱵᱮᱥ ᱵᱮᱥ ᱵᱷᱤᱰᱤᱭᱳ, ᱡᱟᱦᱟᱸ ᱫᱚ ᱤᱱᱯᱷᱚᱨᱢᱮᱴᱤᱵᱷ ᱵᱷᱤᱰᱤᱭᱳ ᱟᱯᱞᱳᱰ ᱠᱟᱱᱟ᱾ ᱡᱚᱛᱚ ᱵᱷᱤᱰᱤᱭᱳ ᱧᱮᱞ ᱠᱟᱛᱮ ᱥᱚᱨᱠᱟᱨᱤ ᱭᱳᱡᱽᱱᱟ, ᱢᱟᱭᱭᱟ ᱥᱟᱢᱟᱱ ᱭᱳᱡᱽᱱᱟ, ᱟᱫᱷᱟᱨ card, PAN card, voter ID card, ᱥᱮ ᱵᱚᱱ ᱢᱮᱱ ᱫᱟᱲᱮᱭᱟᱜᱼᱟ ᱟᱭᱢᱟ ᱜᱟᱱ ᱪᱤᱡᱽ, SIR ᱯᱨᱚᱠᱨᱤᱭᱟ, ᱦᱟᱨ ᱮᱠ ᱪᱤᱡᱽ ᱨᱮᱱᱟᱜ ᱱᱤᱛᱚᱜ ᱫᱚ ᱵᱷᱤᱰᱤᱭᱳ ᱟᱵᱚᱣᱟᱜ ᱪᱮᱱᱮᱞ ᱨᱮ ᱢᱮᱱᱟᱜᱼᱟ᱾ ᱧᱮᱞ ᱛᱟᱵᱚᱱ ᱯᱮ, ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱞᱟᱹᱜᱤᱫ ᱯᱮ ᱩᱰᱩᱠ ᱠᱮᱫ ᱛᱟᱵᱚᱱᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾